ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱤᱧ ᱫᱚ ᱛᱮᱦᱮᱧ ᱥᱮᱴᱮᱨ ᱟᱠᱟᱱᱟ, ᱢᱟᱱᱮ ᱦᱚᱞᱟ ᱨᱮᱜᱮᱧ ᱥᱮᱴᱮᱨ ᱟᱠᱟᱱᱟ ᱱᱚᱰᱮ ᱤᱧ ᱨᱮᱱ ᱜᱟᱛᱮ ᱠᱚᱲᱟ ᱴᱷᱮᱱ᱾ ᱟᱫᱚ ᱱᱩᱭ ᱵᱟᱹᱵᱩ ᱠᱚᱲᱟ, ᱯᱚᱨᱤᱪᱚᱭ ᱢᱮ, ᱯᱚᱨᱤᱪᱚᱭ ᱢᱮ᱾ ᱟᱫᱚ ᱛᱮᱦᱮᱧ ᱱᱚᱰᱮᱧ ᱥᱮᱴᱮᱨ ᱟᱠᱟᱱᱟ ᱤᱧ ᱨᱮᱱ ᱜᱟᱛᱮ ᱠᱚᱲᱟ ᱚᱲᱟᱜ᱾ ᱦᱚᱞᱟ ᱨᱮᱜᱮᱧ ᱥᱮᱴᱮᱨ ᱟᱠᱟᱱᱟ ᱟᱨ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱦᱚᱞᱟ ᱨᱤᱧ ᱯᱮᱲᱟᱭᱮᱱᱟ ᱟᱨ ᱛᱮᱦᱮᱧ ᱦᱚᱧ ᱯᱮᱲᱟᱜ ᱠᱟᱱᱟ᱾ ᱟᱫᱚ ᱦᱟᱸᱜ ᱛᱤᱱ ᱫᱤᱱ ᱨᱩᱣᱟᱹᱲᱚᱜᱼᱟ᱾ ᱟᱨ ᱱᱩᱭ ᱫᱚ ᱫᱟᱫᱟ ᱠᱟᱱᱟᱭ, ᱱᱩᱭ ᱫᱚ ᱫᱟᱫᱟ, ᱱᱩᱭ ᱫᱚ ᱫᱟᱫᱟ ᱠᱟᱱᱟᱭ᱾ ᱚᱠᱚᱭ ᱠᱟᱱᱟᱢ ᱞᱟᱹᱭ ᱢᱮ? ᱫᱟᱫᱟ ᱠᱟᱱᱟᱭ᱾ ᱫᱟᱫᱟ ᱠᱟᱱᱟᱭ ᱱᱩᱭ ᱫᱚ, ᱫᱟᱫᱟ᱾ ᱯᱚᱨᱤᱪᱚᱭ ᱢᱮ, ᱯᱚᱨᱤᱪᱚᱭ ᱢᱮ, ᱯᱚᱨᱤᱪᱚᱭ ᱢᱮ, ᱯᱚᱨᱤᱪᱚᱭ ᱢᱮ᱾ ᱟᱯᱮ ᱯᱚᱨᱤᱪᱚᱭ ᱢᱮ᱾ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱯᱚᱨᱤᱪᱚᱭ ᱢᱮ᱾ ᱵᱮᱨᱮᱫ ᱢᱮ᱾ ᱵᱮᱨᱮᱫ ᱦᱚᱪᱚᱭ ᱢᱮ᱾ ᱵᱮᱨᱮᱫ ᱢᱮ, ᱯᱚᱨᱤᱪᱚᱭ ᱠᱟᱱᱟ᱾ ᱟᱨ ᱤᱧ ᱨᱮᱱ ᱜᱟᱛᱮ ᱠᱚᱲᱟᱧ ᱩᱫᱩᱜ ᱯᱮ ᱠᱟᱱᱟ᱾ ᱢᱮᱱ, ᱵᱮᱨᱮᱫ ᱢᱮ᱾ Please, get up. Get up. ᱭᱟ, ᱱᱩᱭ ᱯᱮ ᱧᱮᱞᱮᱭᱟ ᱤᱧ ᱨᱮᱱ ᱜᱟᱛᱮ ᱠᱚᱲᱟ᱾ ᱱᱩᱭ ᱠᱨᱤᱥᱱᱟ ᱦᱮᱢᱵᱨᱚᱢ᱾ ᱠᱨᱤᱥᱱᱟ ᱦᱮᱢᱵᱨᱚᱢ᱾ ᱟᱨᱮ ᱵᱟᱝ᱾ ᱤᱧᱟᱹᱜ ᱧᱩᱛᱩᱢ ᱦᱤᱲᱤᱧ ᱫᱟ ᱵᱟᱝ? ᱮ ᱵᱟᱹᱵᱩ᱾ ᱵᱟᱹᱵᱩ, ᱪᱚᱞᱚ᱾ हमको मार देगा। उठो, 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 उठो। उठने दो। उठो। उठने दो। ᱦᱮᱸ ᱜᱟᱛᱮ ᱠᱚ, ᱟᱨ ᱵᱞᱚᱜᱥ ᱵᱷᱤᱰᱤᱭᱳ ᱟᱨᱚ ᱵᱚᱱ ᱧᱮᱞᱟ᱾ ᱱᱤᱛᱚᱜ ᱫᱚ ᱱᱚᱜᱼᱚᱭ ᱛᱷᱚᱲᱟ ᱛᱷᱚᱲᱟ ᱜᱟᱱᱤᱧ ᱩᱫᱩᱜ ᱫᱟ, ᱟᱨ ᱦᱟᱸᱜ ᱤᱧ ᱩᱫᱩᱜᱟ᱾ ᱜᱚᱡ ᱠᱤᱫᱤᱧᱟᱢ ᱫᱟᱫᱟ᱾ ᱮ, ᱥᱟᱹᱨᱤ ᱟᱞᱚ ᱯᱮ ᱞᱟᱜᱟ᱾ ᱮ ᱵᱟᱹᱵᱩ, ᱩᱴ, ᱵᱚᱫᱢᱟᱥᱤ ᱱᱟᱦᱤ᱾ ᱮ, ᱵᱮᱨᱮᱫ ᱢᱮᱥᱮ᱾ ᱪᱤᱠᱟᱹᱜ ᱠᱟᱱᱟ ᱪᱮ? ᱛᱚ ᱴᱷᱤᱠ ᱜᱮᱭᱟ, ᱡᱟᱱᱟᱢ ᱢᱮᱛᱟ ᱠᱚ᱾ कुछ बोलो। कुछ बोलो ना, गाना बंद करो। गाना बंद करो। उधर में बनाएंगे, चल। ᱦᱮᱸ ᱛᱚ ᱱᱩᱭ ᱫᱚ ᱪᱮᱫ ᱦᱚᱸ ᱱᱤᱛᱚᱜ ᱫᱚ ᱵᱟᱭ ᱢᱮᱱᱟ, ᱢᱮᱱᱫᱟᱭ ᱚᱱᱛᱮ ᱵᱟᱨᱦᱮ ᱥᱮᱫ ᱪᱟᱞᱟᱣ ᱠᱟᱛᱮ᱾ ᱛᱚ ᱫᱮᱞᱟ ᱛᱚᱵᱮ ᱟᱨ ᱪᱮᱫ ᱠᱚ ᱱᱩᱭᱮ ᱫᱮᱠᱷᱟᱣᱟᱹᱧ ᱠᱟᱱᱟ, ᱚᱱᱟ ᱵᱚᱱ ᱧᱮᱞ ᱞᱮᱜᱮ᱾ ᱛᱚ ᱫᱮᱞᱟᱝ ᱱᱤᱛᱚᱜ ᱫᱚ ᱚᱱᱛᱮ ᱫᱟᱹᱛᱟᱹᱱᱤ ᱞᱟᱹᱜᱤᱫ᱾ ᱟᱹᱰᱤᱜᱟᱱ ᱚᱠᱛᱚ ᱦᱩᱭᱱᱟ᱾ ᱛᱚ ᱱᱤᱛᱚᱜ ᱫᱚ ᱚᱱᱛᱮ ᱜᱮᱵᱚᱱ ᱧᱮᱞᱟ, ᱪᱮᱫ ᱠᱚᱵᱚᱱ ᱧᱮᱞᱟ, ᱪᱮᱫ ᱠᱚ ᱵᱟᱝ᱾ ᱴᱷᱤᱠ ᱜᱮᱭᱟ, ᱫᱮᱞᱟ ᱵᱚᱱ᱾ ᱟᱨ ᱱᱩᱭ ᱯᱮ ᱧᱮᱞᱮᱭᱟ, ᱱᱚᱣᱟ ᱥᱟᱭᱠᱮᱞ ᱩᱞᱴᱟᱹᱣ ᱠᱟᱜ, ᱟᱫᱚ ᱪᱟᱹᱞᱩᱭ ᱞᱟᱹᱜᱤᱫ᱾ ᱢᱟ ᱪᱟᱹᱞᱩᱭ ᱢᱮ, ᱪᱟᱹᱞᱩᱭ ᱢᱮ ᱢᱟ᱾ ᱦᱮᱸ? ᱪᱟᱹᱞᱩᱭ ᱛᱟᱢ? ᱜᱟᱹᱰᱤ ᱪᱟᱹᱞᱩᱭ ᱛᱟᱢ? ᱦᱮᱸ᱾ ᱱᱚᱜᱼᱚᱭ ᱛᱟᱭ ᱜᱟᱹᱰᱤ, ᱥᱟᱭᱠᱮᱞ, ᱟᱨ ᱪᱟᱹᱞᱩᱭ ᱞᱟᱹᱜᱤᱫ ᱮ᱾ ᱛᱚ ᱜᱟᱹᱰᱤ, ᱚᱱᱮ ᱥᱟᱭᱠᱮᱞ ᱯᱮ ᱧᱮᱞᱮ ᱪᱟᱹᱞᱩᱭᱮᱫ ᱠᱟᱱ ᱛᱟᱭᱟ᱾ ᱟᱨ ᱦᱮᱱᱰᱮᱞ ᱦᱚᱸ ᱵᱟᱹᱱᱩᱜ ᱛᱟᱭᱟ ᱜᱟᱹᱰᱤ ᱨᱮ, ᱥᱟᱭᱠᱮᱞ ᱨᱮ᱾ ᱪᱮᱫ ᱞᱮᱠᱟ ᱥᱮᱨᱮᱧ ᱮᱢ ᱵᱟᱰᱟᱭᱟ, ᱞᱟᱹᱭ ᱢᱮᱥᱮ? ᱦᱮᱸ᱾ ᱟᱪᱪᱷᱟ᱾ ᱟᱪᱪᱷᱟ᱾ ᱴᱷᱤᱠ ᱜᱮᱭᱟ᱾ ᱛᱚ ᱟᱵᱚ ᱵᱚᱱ ᱧᱮᱞ ᱫᱟᱲᱮᱭᱟᱜᱼᱟ, ᱛᱚ ᱱᱩᱭ ᱵᱟᱹᱵᱩ ᱠᱟᱱᱟᱭ᱾ ᱚ, ᱫᱟᱫᱟ ᱠᱟᱱᱟ᱾ ᱴᱷᱤᱠ ᱜᱮᱭᱟ, ᱫᱟᱫᱟ ᱠᱟᱱᱟ᱾ ᱴᱷᱤᱠ ᱜᱮᱭᱟ, ᱠᱟᱛᱮ ᱟᱢ ᱦᱚᱸᱛᱚ ᱟᱞᱚᱢ ᱪᱟᱞᱟᱜᱼᱟ᱾ ᱟᱢ ᱦᱚᱸᱛᱚ ᱟᱞᱚᱢ ᱪᱟᱞᱟᱜᱼᱟ᱾ ᱟᱞᱚᱢ ᱪᱟᱞᱟᱜᱼᱟ᱾ ᱛᱚᱵᱮ ᱵᱟᱨᱦᱮ ᱥᱮᱫ ᱪᱟᱞᱟᱜ ᱦᱩᱭᱩᱜ ᱠᱟᱱᱟ ᱱᱤᱛᱚᱜ ᱫᱚ ᱫᱟᱹᱛᱟᱹᱱᱤ ᱞᱟᱹᱜᱤᱫ᱾ ᱟᱨ ᱫᱮᱞᱟᱝ ᱚᱱᱛᱮᱱᱟᱜ ᱡᱟᱭᱜᱟ ᱠᱚᱵᱚᱱ ᱧᱮᱞᱟ, ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ᱾ ᱱᱚᱣᱟ ᱯᱮ ᱧᱮᱞᱟ, ᱠᱨᱤᱥᱱᱟ ᱫᱚ ᱞᱟᱦᱟ ᱞᱟᱦᱟᱛᱮ ᱪᱟᱞᱟᱜ ᱠᱟᱱᱟ ᱟᱨ ᱤᱧ ᱫᱚ ᱛᱟᱭᱚᱢ ᱛᱟᱭᱚᱢ ᱛᱮ᱾ ᱟᱨ ᱱᱚᱣᱟ ᱡᱟᱭᱜᱟ ᱯᱮ ᱧᱮᱞᱟ, ᱜᱚᱴᱟ ᱜᱮ ᱮᱠᱫᱚᱢ ᱜᱷᱮᱨᱟ ᱢᱮᱱᱟᱜᱼᱟ ᱟᱨ ᱟᱭᱢᱟ ᱠᱤᱪᱷᱩ ᱫᱟᱨᱮ ᱞᱟᱜᱟᱣ ᱠᱟᱱᱟ ᱟᱨ ᱥᱚᱵᱽᱡᱤ ᱠᱚᱦᱚᱸ ᱞᱟᱜᱟᱣ ᱠᱟᱱᱟ, ᱯᱮ ᱧᱮᱞ ᱫᱟᱲᱮᱭᱟᱜᱼᱟ᱾ ᱱᱤᱛᱚᱜ ᱫᱚ ᱯᱟᱭᱨᱟᱜ ᱞᱤᱧ ᱪᱟᱞᱟᱜ ᱠᱟᱱᱟ ᱫᱟᱹᱛᱟᱹᱱᱤ ᱞᱟᱹᱜᱤᱫ᱾ ᱟᱨ ᱱᱤᱛᱚᱜ ᱫᱚ ᱯᱟᱭᱨᱟᱜ ᱞᱤᱧ ᱪᱟᱞᱟᱜ ᱠᱟᱱᱟ, ᱯᱟᱭᱨᱟ ᱦᱩᱭᱩᱜᱼᱟ ᱱᱚᱰᱮ᱾ ᱱᱤᱛᱚᱜ ᱫᱚ ᱯᱟᱭᱨᱟ ᱠᱟᱱᱟ ᱱᱚᱣᱟ ᱫᱚ᱾ ᱱᱟ 20 ᱯᱷᱤᱴ ᱜᱟᱰᱟ ᱢᱮᱱᱟᱜ ᱟᱠᱟᱫ᱾ ᱚᱠᱟ ᱨᱮᱞᱤᱧ ᱧᱮᱞ ᱞᱟᱹᱜᱤᱫ᱾ 20 ᱯᱷᱤᱴ ᱜᱟᱰᱟ᱾ ᱱᱤᱛᱚᱜ ᱫᱚ ᱯᱟᱭᱨᱟ ᱦᱩᱭᱩᱜ ᱞᱟᱹᱜᱤᱫ ᱱᱚᱜᱼᱚᱭ᱾ ᱯᱟᱭᱨᱟ᱾ ᱯᱟᱭᱨᱟ ᱦᱩᱭᱩᱜᱼᱟ, ᱫᱟᱹᱛᱟᱹᱱᱤ ᱦᱩᱭᱩᱜᱼᱟ᱾ ᱯᱟᱭᱨᱟ ᱦᱩᱭᱩᱜᱼᱟ᱾ ᱱᱮ, ᱱᱮ ᱫᱚᱦᱚᱭ ᱛᱟᱢ᱾ ᱱᱚᱰᱮ ᱞᱟᱝ ᱯᱟᱭᱨᱟ? ᱦᱮᱸ, ᱱᱚᱰᱮ ᱞᱟᱝ ᱯᱟᱭᱨᱟ᱾ ᱱᱚᱜᱼᱚᱭ ᱯᱮ ᱧᱮᱞᱟ ᱱᱚᱣᱟ ᱯᱟᱭᱨᱟ ᱟᱹᱞᱤᱧ ᱫᱚ᱾ Swimming pool. ᱱᱚᱰᱮ ᱞᱤᱧ ᱡᱟᱦᱟᱸ ᱱᱚᱝᱠᱟ ᱫᱚᱵᱚᱱ ᱰᱟᱹᱵᱽᱨᱟᱹᱜᱼᱟ, ᱱᱚᱝᱠᱟ ᱪᱩᱴᱩᱨ ᱯᱩᱴᱩᱨ, ᱪᱩᱴᱩᱨ ᱯᱩᱴᱩᱨ᱾ ᱡᱟᱦᱟᱸ ᱫᱚ ᱱᱚᱣᱟ ᱥᱩᱭᱢᱤᱝ ᱯᱩᱞ ᱠᱚ ᱢᱮᱛᱟᱜ ᱛᱟᱦᱮᱱᱟ᱾ ᱱᱚᱣᱟ ᱥᱩᱭᱢᱤᱝ ᱯᱩᱞ ᱨᱮ ᱯᱟᱭᱨᱟ ᱦᱩᱭᱩᱜᱼᱟ᱾ ᱦᱟᱱᱮ ᱦᱟᱱᱛᱮ ᱠᱷᱚᱱ ᱥᱤᱲᱤ ᱢᱮᱱᱟᱜ ᱟᱠᱟᱫᱼᱟ᱾ ᱟᱨ ᱥᱟᱱᱛᱟᱞᱤ ᱛᱮᱫᱚ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱥᱟᱭᱨᱟ᱾ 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 ᱥᱟᱱᱛᱟᱞᱤ ᱛᱮᱫᱚ ᱥᱟᱭᱨᱟ᱾ ᱥᱟᱱᱛᱟᱞᱤ ᱛᱮᱫᱚ ᱥᱟᱭᱨᱟ᱾ ᱤᱧ ᱦᱚᱸ ᱵᱟᱹᱧ ᱵᱟᱰᱟᱭ ᱠᱟᱱ ᱛᱟᱦᱮᱸᱫ, ᱱᱩᱭ ᱜᱮ ᱞᱟᱹᱭ ᱠᱟᱫᱤᱧᱟ᱾ ᱤᱧ ᱜᱤᱧ ᱞᱟᱹᱭ ᱠᱟᱫᱮᱭᱟ᱾ ᱡᱟᱦᱟᱸ ᱛᱮ ᱱᱚᱣᱟ ᱫᱚ ᱥᱟᱭᱨᱟ ᱠᱟᱱᱟ᱾ ᱡᱚᱦᱟᱨ ᱜᱮ, ᱤᱧᱟᱹᱜ ᱧᱩᱛᱩᱢ ᱫᱚ ᱠᱟᱱᱟ ᱠᱨᱤᱥᱱᱟ᱾ ᱟᱨ ᱪᱤᱞᱤ ᱩᱨᱯᱷ? ᱪᱤᱞᱤ? ᱩᱨᱯᱷ ᱫᱚ ᱯᱨᱮᱢ ᱫᱟ᱾ ᱯᱨᱮᱢ ᱫᱟ᱾ ᱠᱨᱤᱥᱱᱟ ᱢᱩᱨᱢᱩ᱾ ᱥᱚᱵ ᱠᱚ ᱱᱟᱯᱟᱭ ᱜᱮ ᱛᱟᱵᱚᱱ ᱯᱚᱛᱟᱣ᱾ ᱟᱨ ᱩᱨᱯᱷ ᱫᱚ ᱯᱨᱮᱢ ᱫᱟ, ᱭᱟᱱᱤ ᱨᱚᱵᱤ ᱦᱟᱸᱥᱫᱟ ᱠᱟᱱᱟᱭ ᱱᱩᱭ ᱫᱚ᱾ ᱢᱟ ᱧᱮᱞ ᱯᱮ, ᱨᱚᱵᱤ ᱦᱟᱸᱥᱫᱟ ᱞᱮᱠᱟ ᱧᱮᱞᱚᱜ ᱠᱟᱱᱟ ᱥᱮ? ᱨᱚᱵᱤ ᱦᱟᱸᱥᱫᱟ ᱨᱮᱱ ᱰᱩᱯᱞᱤᱠᱮᱴ ᱠᱟᱱᱟᱭ᱾ ᱭᱟᱱᱤ ᱢᱤᱫᱴᱮᱡ ᱯᱷᱤᱞᱢ ᱦᱤᱡᱩᱜᱼᱟ, ᱡᱟᱦᱟᱸ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱪᱚᱨᱚᱠ ᱪᱤᱠᱟᱹᱲ 2, ᱚᱱᱟ ᱨᱮᱫᱚ ᱱᱩᱭᱮ ᱛᱟᱦᱮᱱᱟ᱾ ᱰᱟᱭᱨᱮᱠᱴᱚᱨ ᱫᱚ ᱟᱢ ᱜᱮᱢ ᱛᱟᱦᱮᱱ ᱛᱟᱞᱟᱝ ᱜᱮᱭᱟ ᱛᱚ? ᱦᱮᱸ, ᱤᱧ ᱛᱟᱦᱮᱱᱟ ᱰᱟᱭᱨᱮᱠᱴᱚᱨ᱾ ᱟᱨ ᱢᱟᱱᱮ ᱚᱱᱟ ᱨᱮᱫᱚ ᱰᱚᱵᱚᱞ ᱨᱳᱞ ᱠᱤᱱ ᱛᱟᱦᱮᱱᱟ ᱯᱨᱮᱢ ᱫᱟ ᱛᱟᱹᱠᱤᱱ᱾ ᱢᱤᱫᱴᱮᱡ ᱯᱨᱮᱢ ᱫᱟ ᱟᱨ ᱢᱤᱫᱴᱮᱡ ᱰᱩᱯᱞᱤᱠᱮᱴ ᱯᱨᱮᱢ ᱫᱟ᱾ ᱩᱥᱠᱮ ᱵᱟᱫ ᱟᱠᱚᱨ ᱠᱟᱥᱮ ᱞᱮᱠᱟᱛᱮ ᱥᱤᱲᱤ ᱢᱮᱱᱟᱜᱼᱟ᱾ ᱥᱤᱲᱤ ᱫᱚ ᱦᱟᱱᱛᱮ ᱢᱮᱱᱟᱜ ᱟᱠᱟᱫ, ᱜᱩᱡᱩᱲ ᱜᱮᱭᱟ, ᱚᱱᱟ ᱫᱚ ᱟᱞᱚᱢ ᱪᱟᱞᱟᱜᱼᱟ ᱚᱱᱛᱮ ᱫᱚ᱾ ᱟᱪᱪᱷᱟ, ᱴᱷᱤᱠ᱾ ᱥᱟᱯᱷᱟ ᱦᱩᱭᱩᱜᱼᱟ ᱦᱟᱸᱜ ᱩᱱ ᱜᱷᱟᱹᱲᱤᱡ᱾ ᱛᱚ ᱱᱚᱰᱮ ᱠᱷᱚᱡ ᱜᱮ ᱢᱟᱱᱮ ᱞᱟᱝ ᱫᱮᱡᱚᱜᱼᱟ ᱟᱨ ᱞᱟᱝ ᱯᱟᱭᱨᱟᱜᱼᱟ, ᱵᱟᱝ? ᱱᱚᱰᱮ ᱠᱷᱚᱡ ᱜᱮᱞᱟᱝ ᱫᱮᱡᱚᱜᱼᱟ ᱦᱟᱸᱜ᱾ ᱟᱪᱪᱷᱟ, ᱚᱱᱠᱟᱱ ᱠᱟᱛᱷᱟ ᱠᱟᱱᱟ᱾ ᱛᱚ ᱴᱷᱤᱠ ᱜᱮᱭᱟ ᱛᱚᱵᱮ᱾ ᱫᱮᱞᱟᱝ ᱱᱤᱛᱚᱜ ᱫᱚ ᱟᱹᱞᱤᱧ ᱵᱷᱤᱰᱤᱭᱳ ᱪᱮᱱᱮᱞ ᱯᱮ ᱠᱩᱥᱤᱭᱟᱫᱟ ᱠᱷᱟᱡ ᱥᱟᱵᱥᱠᱨᱟᱭᱤᱵ ᱯᱮ, ᱥᱚᱵ ᱠᱩᱪ ᱪᱤᱠᱟᱭ ᱯᱮ᱾ ᱛᱚ ᱱᱤᱛᱚᱜ ᱫᱚ ᱟᱹᱞᱤᱧ ᱫᱟᱹᱛᱟᱹᱱᱤ ᱞᱮᱱ ᱜᱮᱞᱤᱧ᱾ ᱩᱥᱠᱮ ᱵᱟᱫ ᱞᱤᱧ ᱰᱟᱹᱵᱽᱨᱟᱹᱜᱼᱟ᱾ ᱵᱷᱤᱰᱤᱭᱳ ᱞᱤᱧ ᱟᱲᱟᱜ ᱮᱫᱟ ᱦᱟᱸᱜ᱾ ᱩᱥᱠᱮ ᱵᱟᱫ ᱢᱤᱫ ᱜᱷᱟᱹᱲᱤ ᱯᱚᱨᱮ ᱠᱷᱟᱡ ᱜᱮ ᱟᱵᱚ ᱵᱷᱤᱰᱤᱭᱳ ᱵᱚᱱ, ᱟᱵᱚ ᱢᱟᱱᱮ, ᱦᱮᱸ, ᱥᱟᱵᱥᱠᱨᱟᱭᱤᱵ ᱛᱟᱵᱚᱱ ᱯᱮ᱾ ᱠᱨᱤᱥᱱᱟ ᱫᱟᱭ ᱢᱮᱱᱫᱟ ᱥᱟᱵᱥᱠᱨᱟᱭᱤᱵ, ᱟᱨ ᱚᱱᱛᱮ ᱨᱮ ᱠᱟᱠᱩ ᱢᱮᱱᱟᱭᱟ᱾ ᱩᱱᱤ ᱫᱚ ᱞᱟᱭᱤᱠ᱾ ᱟᱨ ᱩᱱᱤ ᱦᱚᱸ ᱯᱟᱭᱨᱟᱜ ᱠᱟᱱᱟᱭ᱾ ᱟᱨ ᱴᱷᱤᱠ ᱜᱮᱭᱟ, ᱪᱟᱞᱤᱭᱮ ᱟᱵ ᱯᱷᱤᱨ ᱢᱤᱞᱛᱮ ᱦᱮᱸ ᱢᱤᱫ ᱜᱷᱟᱹᱲᱤ ᱯᱚᱨᱮ᱾ ᱯᱟᱭᱨᱟ ᱞᱮᱱ ᱜᱮᱞᱤᱧ᱾